ᱦᱚᱲ ᱩᱯᱨᱩᱢ ᱫᱚ ᱥᱟᱦᱮᱵᱽᱨᱟᱢ ᱢᱩᱨᱢᱩ, ᱟᱛᱳ ᱛᱮᱞᱤᱭᱟᱹ, ᱯᱚᱧᱪᱟᱭᱮᱛ ᱵᱷᱟᱨᱛᱤ ᱡᱮᱞᱠᱟᱨᱤ, ᱯᱤᱨᱴᱟᱬ᱾ ᱟᱨ ᱡᱟᱦᱟᱸ ᱱᱤᱛᱚᱜ ᱱᱚᱣᱟ ᱜᱤᱨᱤᱰᱤ ᱜᱮᱥᱴ ᱦᱟᱣᱩᱥ ᱨᱮ ᱱᱚᱣᱟ ᱥᱮᱴᱮᱨ ᱟᱠᱟᱱ ᱠᱤ ᱱᱚᱣᱟ ᱢᱟᱨᱟᱝ ᱵᱩᱨᱩ ᱯᱩᱡᱟᱹ ᱯᱟᱫᱟᱫᱤ ᱟᱨ ᱵᱟᱝ ᱱᱚᱜᱼᱚᱭ 1, 2, 3 ᱢᱟᱨᱪ ᱨᱮ ᱡᱟᱦᱟᱸ ᱟᱵᱚᱣᱟᱜ ᱥᱟᱯᱲᱟᱣ ᱵᱟᱦᱟ ᱯᱚᱨᱚᱵᱽ ᱥᱟᱯᱲᱟᱣ ᱦᱮᱱᱟᱜ, ᱱᱚᱣᱟ ᱠᱚ ᱦᱮᱡ ᱛᱮᱜᱮ ᱟᱫᱚ ᱟᱢᱟᱜ ᱥᱟᱱᱛᱷᱟᱞ ᱪᱤᱨᱜᱟᱹᱞ ᱪᱮᱱᱮᱞ ᱠᱷᱚᱱ ᱱᱮᱦᱚᱨ ᱦᱮᱱᱟᱜᱼᱟ ᱠᱤ ᱡᱚᱛᱚ ᱫᱮᱥ ᱫᱩᱱᱤᱭᱟᱹ ᱨᱮᱱ ᱠᱚ ᱵᱟᱲᱟᱭ ᱢᱟ, ᱡᱟᱦᱟᱸ ᱡᱮ ᱢᱟᱨᱟᱝ ᱵᱩᱨᱩ ᱨᱮ ᱢᱮᱨᱚᱢ ᱢᱟᱜ ᱵᱟᱠᱷᱨᱟ ᱱᱚᱜᱼᱚᱭ ᱱᱤᱝᱠᱟᱹᱱ ᱦᱚᱲ ᱜᱮ ᱢᱟᱜ ᱟᱠᱟᱫᱮᱭᱟ ᱟᱨ ᱱᱤᱝᱠᱟᱹᱱ ᱦᱚᱲ ᱩᱯᱚᱨ ᱨᱮ FIR ᱦᱩᱭ ᱠᱟᱱᱟ, ᱡᱟᱦᱟᱸ ᱫᱚ ᱠᱚᱞᱯᱚᱱᱟ ᱢᱩᱨᱢᱩ ᱥᱚᱨᱮᱱ ᱜᱮ ᱡᱟᱦᱟᱸᱭ ᱦᱮᱡ ᱞᱮᱱᱟ 4 ᱯᱷᱮᱵᱽᱨᱩᱣᱟᱨᱤ, ᱡᱟᱦᱟᱸ ᱦᱮᱢᱚᱱᱛ ᱥᱚᱨᱮᱱ ᱡᱮ ᱡᱮᱞ ᱨᱮ ᱛᱟᱦᱮᱸ ᱠᱟᱱᱟ ᱩᱱᱨᱮ, ᱛᱚ ᱩᱱᱨᱮ ᱜᱚᱜ ᱜᱟᱹᱭᱛᱤ ᱠᱮᱫᱟ ᱡᱟᱦᱟᱸ ᱟᱵᱚ ᱢᱮᱛᱟᱜ ᱠᱟᱱᱟ ᱫᱤᱥᱚᱢ ᱢᱟᱺᱡᱷᱤ ᱛᱷᱟᱱ ᱨᱮ᱾ ᱛᱚ ᱩᱱᱨᱮ ᱠᱟᱛᱷᱟ ᱦᱩᱭᱱᱟ, ᱱᱤᱝᱠᱟᱹᱱ ᱦᱚᱲ ᱦᱚᱸ ᱥᱮᱴᱮᱨ ᱛᱟᱦᱮᱸ ᱠᱟᱱᱟ, ᱡᱟᱦᱟᱸ ᱟᱵᱚᱨᱮᱱ ᱠᱚᱞᱯᱚᱱᱟ ᱢᱩᱨᱢᱩ ᱥᱚᱨᱮᱱ ᱡᱟᱦᱟᱸᱭ ᱜᱟᱹᱭᱛᱤᱭᱮᱫ ᱛᱟᱦᱮᱸᱫ, ᱭᱟ ᱱᱟᱭᱠᱮ ᱫᱩᱣᱟᱨᱟ ᱠᱷᱚᱱ ᱫᱟᱜ ᱠᱚᱭ ᱫᱩᱞ ᱵᱟᱲᱟ ᱦᱚᱪᱚᱭᱮᱫ ᱛᱟᱦᱮᱸᱫ ᱠᱤ ᱵᱚᱞᱮ ᱟᱜᱟᱨ ᱢᱚᱱᱛᱨᱤ ᱩᱰᱩᱠ ᱮᱱᱟ ᱢᱮᱱᱠᱷᱟᱱ ᱦᱮᱢᱚᱱᱛ ᱥᱚᱨᱮᱱ ᱠᱤ ᱱᱚᱰᱮ ᱢᱮᱨᱚᱢ 10ᱴᱤ ᱢᱮᱨᱚᱢᱤᱧ ᱟᱹᱜᱩ ᱠᱚᱣᱟ᱾ ᱟᱨ ᱚᱱᱟ ᱥᱟᱶ ᱥᱟᱶᱛᱮ ᱟᱡ ᱦᱚᱸ ᱚᱸᱰᱮ ᱠᱟᱛᱷᱟᱭ ᱫᱚᱦᱚ ᱞᱮᱫᱟ, ᱤᱧ ᱦᱚᱸ ᱟᱜᱟᱨ ᱜᱟᱱᱰᱮ ᱵᱤᱫᱷᱟᱱ ᱥᱚᱵᱷᱟ ᱠᱷᱚᱱ ᱟᱜᱟᱨ ᱤᱧ ᱡᱤᱛᱟᱹᱣ ᱮᱱᱟ ᱢᱮᱱᱠᱷᱟᱱ ᱤᱧ ᱱᱚᱰᱮ ᱢᱮᱨᱚᱢᱤᱧ ᱟᱹᱜᱩ ᱠᱚᱣᱟ᱾ ᱛᱚ ᱩᱱ ᱨᱮᱦᱚᱸ ᱱᱚᱝᱠᱟᱱᱟᱜ ᱠᱟᱛᱷᱟ ᱟᱸᱡᱚᱢ ᱞᱮᱫᱟ ᱟᱨ ᱛᱟᱦᱮᱸ ᱠᱟᱱᱟ᱾ ᱛᱚ ᱡᱟᱵ ᱛᱟᱠ ᱡᱮᱞ ᱠᱷᱚᱱ ᱦᱮᱢᱚᱱᱛ ᱥᱚᱨᱮᱱ ᱩᱰᱩᱠ ᱮᱱ ᱛᱟᱵᱚᱱᱟ 19 ᱡᱩᱞᱟᱭ ᱨᱮ, ᱛᱟᱵᱚᱱᱟ ᱢᱮᱨᱚᱢ ᱠᱚ ᱟᱹᱜᱩ ᱠᱮᱫ ᱠᱚᱣᱟ, ᱡᱟᱦᱟᱸ ᱡᱮ ᱢᱮᱨᱚᱢ ᱠᱚ ᱟᱹᱜᱩᱭᱮᱱ ᱠᱷᱟᱡ ᱵᱚᱱ ᱢᱮᱱᱟ ᱥᱚᱝᱥᱛᱷᱟ ᱨᱮᱱ ᱠᱚᱲᱟ ᱠᱚᱠᱚ ᱛᱟᱦᱮᱱᱟ, ᱟᱨ ᱵᱟᱹᱭᱥᱤ ᱨᱮᱱ ᱠᱚᱲᱟ ᱫᱚ ᱵᱟᱝ ᱡᱟᱱᱠᱟᱨᱤ ᱛᱟᱦᱮᱸ ᱠᱟᱱᱟ, ᱱᱤᱝᱠᱟᱹ ᱦᱚᱲ ᱦᱚᱸ ᱵᱟᱝ ᱛᱟᱦᱮᱸ ᱠᱟᱱᱟ᱾ ᱡᱟᱵᱠᱤ ᱦᱩᱫᱤᱥ ᱧᱟᱢ ᱠᱮᱫᱟ, ᱡᱟᱵ ᱟᱵᱚᱨᱮᱱ ᱢᱚᱱᱛᱨᱤ ᱱᱤᱛᱚᱜ ᱡᱮᱞ ᱠᱷᱚᱱ ᱩᱰᱩᱠ ᱮᱱᱟ, ᱢᱮᱨᱚᱢᱮ ᱟᱹᱜᱩ ᱟᱠᱟᱫ ᱠᱷᱟᱡ ᱛᱚ ᱟᱹᱰᱤ ᱢᱚᱡᱽ ᱵᱷᱟᱜᱮ ᱪᱤᱡᱽ ᱠᱟᱱᱟ᱾ ᱢᱮᱨᱚᱢ 10ᱴᱤ ᱜᱚᱴᱮᱡ ᱢᱟᱜ ᱠᱚᱣᱟ ᱛᱚ ᱟᱹᱰᱤ ᱵᱮᱥ ᱵᱮᱥ ᱚᱸᱰᱮ ᱪᱮᱫ ᱞᱮᱠᱟ ᱵᱚᱱ ᱢᱟᱜ ᱠᱚᱣᱟ, ᱚᱠᱟ ᱠᱚᱨᱮ ᱵᱚᱱ ᱡᱚᱢ ᱠᱚᱣᱟ, ᱱᱤᱭᱟᱹ ᱠᱚ ᱧᱮᱞ ᱥᱚᱠ ᱛᱮ ᱱᱤᱝᱠᱟᱹᱱ ᱦᱚᱲ ᱫᱚ ᱚᱸᱰᱮ ᱦᱚᱸ ᱟᱨ ᱵᱟᱹᱭᱥᱤ ᱨᱮᱱ ᱠᱟᱨᱭᱚᱠᱚᱨᱛᱟ ᱦᱚᱛᱮ ᱦᱩᱭ ᱮᱱᱦᱚᱸ ᱚᱸᱰᱮ ᱫᱚ ᱛᱟᱦᱮᱱ ᱦᱩᱭᱩᱜ ᱠᱟᱱ ᱛᱟᱦᱮᱸᱫ, ᱥᱚᱯᱛᱟᱦᱚ ᱨᱮ 15 ᱫᱤᱱ ᱨᱮ ᱡᱟᱦᱟᱸ ᱪᱟᱞᱟᱜ ᱦᱩᱭᱩᱜ ᱠᱟᱱ ᱛᱟᱦᱮᱸᱫ ᱜᱮ᱾ ᱡᱟᱵ ᱡᱟᱦᱟᱸ ᱚᱸᱰᱮ ᱟᱴ ᱱᱚᱴᱤ ᱢᱮᱨᱚᱢ ᱡᱮ ᱟᱹᱛᱤᱧ ᱦᱩᱭᱱᱟ, ᱟᱴ ᱱᱚᱴᱤ ᱢᱮᱨᱚᱢ ᱟᱹᱛᱤᱧ ᱦᱩᱭᱱᱟ᱾ ᱟᱹᱛᱤᱧ ᱠᱮᱫ ᱵᱟᱫ ᱱᱚᱰᱮ ᱫᱚ ᱧᱮᱞᱮᱫ ᱠᱚᱣᱟ, ᱟᱹᱛᱤᱧᱮᱫ ᱠᱚᱣᱟ ᱠᱚ, ᱚᱪᱚᱜᱮᱫ ᱠᱚᱣᱟ ᱠᱚ, ᱟᱹᱛᱤᱧᱮᱫ ᱠᱚᱣᱟ ᱠᱚ, ᱚᱪᱚᱜᱮᱫ ᱠᱚᱣᱟ ᱠᱚ᱾ ᱛᱟᱵ ᱚᱸᱰᱮ ᱫᱚ ᱪᱮᱫ ᱢᱚᱱᱮ ᱛᱟᱦᱮᱸ ᱠᱟᱱᱟ, ᱦᱩᱫᱤᱥ ᱵᱟᱲᱟ ᱧᱮᱞ ᱵᱟᱲᱟᱭᱮᱫ ᱠᱟᱱᱟ ᱠᱚ, ᱚᱸᱰᱮ ᱫᱚ ᱢᱟᱜ ᱠᱚ ᱵᱟᱝ ᱫᱚ ᱵᱟᱝ ᱠᱚ ᱢᱮᱱ ᱞᱮᱫᱟ᱾ ᱚᱱᱟ ᱠᱷᱚᱱ ᱯᱟᱦᱞᱮ ᱨᱮ ᱠᱟᱛᱷᱟ ᱱᱤᱝᱠᱟᱹ ᱦᱚᱸ ᱢᱮᱱ ᱦᱩᱭ ᱠᱟᱱ ᱛᱟᱦᱮᱱᱟ ᱡᱮ ᱵᱟᱹᱭᱥᱤ ᱨᱮᱱ ᱠᱟᱨᱭᱚᱠᱚᱨᱛᱟ ᱪᱟᱞᱟᱣ ᱠᱟᱛᱮ ᱦᱚᱸ, ᱟᱨ ᱡᱟᱦᱟᱸ ᱡᱮ ᱚᱸᱰᱮ ᱨᱮᱱ ᱠᱚ ᱛᱟᱦᱮᱸ ᱠᱟᱱᱟ ᱢᱮᱨᱚᱢ ᱡᱤᱜᱟᱹᱥᱤᱭᱟᱹ ᱥᱚᱝᱥᱛᱷᱟᱯᱚᱠ, ᱡᱟᱦᱟᱸ ᱠᱚ ᱢᱮᱛᱟᱜ ᱠᱟᱱᱟ ᱡᱷᱟᱲᱠᱷᱚᱸᱰ ᱢᱩᱠᱛᱤ ᱢᱳᱨᱪᱟ ᱨᱮᱱ ᱭᱩᱵᱟ ᱢᱚᱧᱪ ᱨᱮᱱ ᱠᱚᱲᱟ ᱦᱚᱸᱠᱚ ᱛᱟᱦᱮᱸ ᱠᱟᱱᱟ, ᱩᱱᱠᱩ ᱫᱚ ᱢᱟᱜ ᱠᱚᱨᱮᱱᱟᱜ ᱵᱟᱝ ᱛᱟᱦᱮᱸᱜᱼᱟ᱾ ᱛᱟᱦᱮᱸ ᱚᱸᱰᱮ ᱦᱚᱸ ᱠᱩᱞᱤ ᱠᱩᱯᱩᱞᱤ ᱦᱩᱭᱱᱟ ᱠᱤ ᱡᱟᱦᱟᱸ ᱥᱚᱝᱥᱛᱷᱟ ᱨᱮᱱ ᱠᱚᱲᱟ ᱦᱚᱸ, ᱛᱮᱦᱮᱧ ᱱᱤᱱᱟᱹᱜ ᱢᱮᱨᱚᱢ ᱠᱚ ᱦᱮᱡ ᱠᱟᱱᱟ, ᱢᱟᱜ ᱠᱚᱣᱟ ᱵᱚᱱ ᱥᱮ ᱵᱟᱵᱚᱱ ᱢᱟᱜ ᱠᱚᱣᱟ? ᱛᱟ ᱢᱮᱱ ᱠᱮᱫᱟ, ᱦᱮᱸ, ᱢᱟᱜ ᱠᱚᱜᱮᱭᱟᱵᱚᱱ᱾ ᱟᱫᱚ ᱤᱧ ᱫᱚ ᱟᱹᱰᱤ ᱠᱷᱩᱥᱤ ᱵᱟᱛ᱾ ᱛᱚ ᱩᱱ ᱨᱮᱜᱮ ᱠᱟᱛᱷᱟ ᱦᱚᱸ ᱦᱩᱭᱱᱟ, ᱟᱵᱚ ᱵᱟᱹᱭᱥᱤ ᱨᱮᱱ ᱠᱚᱲᱟ ᱦᱚᱸ ᱢᱮᱱ ᱦᱩᱭᱱᱟ, ᱟᱪᱪᱷᱟ, ᱢᱟᱜ ᱠᱚᱜᱮ ᱵᱚᱱ ᱢᱮᱱ ᱠᱟᱜ, ᱟᱪᱪᱷᱟ, ᱱᱟᱭᱠᱮ ᱵᱟᱵᱟ ᱠᱟᱹᱯᱤ ᱟᱹᱜᱩ ᱟᱠᱟᱫ ᱥᱮ ᱵᱟᱝ? ᱟᱫᱚ ᱠᱟᱹᱯᱤ ᱫᱚ ᱫᱮᱠᱷᱚ, ᱟᱵᱚᱣᱟᱜ ᱥᱚᱢᱟᱡᱽ ᱨᱮᱫᱚ ᱥᱤᱢ ᱵᱚᱱ ᱵᱚᱸᱜᱟ ᱠᱚᱣᱟ, ᱢᱮᱨᱚᱢ ᱵᱚᱱ ᱵᱚᱸᱜᱟ ᱠᱚᱣᱟ, ᱠᱟᱹᱯᱤ ᱞᱟᱹᱭ ᱠᱟᱛᱮ ᱜᱮᱠᱚ ᱦᱤᱡᱩᱜ ᱛᱟᱵᱚᱱᱟ᱾ ᱛᱟᱵ ᱚᱸᱰᱮ ᱦᱚᱸ ᱡᱟᱵ ᱥᱟᱱᱟᱢ ᱟᱹᱛᱤᱧ ᱠᱟᱛᱮ ᱠᱚ ᱚᱪᱚᱜ ᱮᱫ ᱠᱚᱣᱟ, ᱥᱟᱱᱟᱢ ᱠᱚ ᱞᱟᱜᱟ ᱯᱷᱮᱰ ᱤᱫᱤᱭᱮᱫ ᱠᱚᱣᱟ ᱞᱟᱛᱟᱨ ᱛᱮ᱾ ᱛᱟᱵ ᱱᱟᱭᱠᱮ ᱵᱟᱵᱟ, ᱱᱟᱭᱠᱮ ᱟᱭᱳ, ᱩᱱᱤ ᱥᱟᱶᱛᱮ ᱨᱮᱱ ᱟᱨ ᱵᱟᱨᱭᱟ ᱜᱟᱱ ᱠᱚᱲᱟ ᱠᱚ ᱛᱟᱦᱮᱱᱟ᱾ ᱛᱟᱵ ᱠᱚ ᱢᱮᱱ,